ᱥᱟᱱᱟᱢ ᱠᱚ ᱥᱮᱸᱜᱮᱞ ᱡᱚᱦᱟᱨ ᱟᱨ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱮᱸᱜᱮᱞ ᱥᱟᱸᱫᱮᱥ ᱤᱭᱩᱴᱩᱵᱽ ᱪᱮᱱᱮᱞ ᱨᱮ᱾ ᱛᱚ ᱱᱤᱛᱚᱜ ᱱᱚᱣᱟ ᱵᱷᱤᱰᱤᱭᱳ ᱛᱮᱵᱚᱱ ᱵᱟᱲᱟᱭ ᱧᱟᱢᱟ ᱡᱮ ᱜᱩᱡᱩᱜ ᱨᱮᱱᱟᱜ ᱢᱩᱪᱟᱹᱫ ᱰᱟᱦᱟᱨ ᱨᱮ ᱛᱤᱸᱜᱩ ᱟᱠᱟᱱ ᱟᱵᱚᱣᱟᱜ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ, ᱱᱚᱣᱟ ᱥᱚᱢᱟᱡᱽ ᱵᱟᱧᱪᱟᱣ ᱨᱩᱣᱟᱹᱲ ᱞᱟᱹᱜᱤᱫ ᱛᱮ ᱯᱟᱹᱨᱥᱤ ᱡᱤᱛᱠᱟᱹᱨᱤᱭᱟᱹ ᱡᱤᱛ ᱵᱚᱸᱜᱟ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱢᱤᱫ ᱞᱮᱛᱟᱲ ᱜᱮᱭ ᱠᱟᱹᱢᱤ ᱠᱟᱱᱟ᱾ ᱯᱟᱹᱨᱥᱤ ᱡᱤᱛᱠᱟᱹᱨᱤᱭᱟᱹ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱹᱢᱤᱭᱟᱹ ᱠᱚ ᱥᱟᱶᱛᱮ ᱥᱟᱶᱛᱟ ᱥᱚᱢᱟᱡᱽ ᱫᱚᱨᱚᱫᱤᱭᱟᱹ ᱠᱚ ᱥᱟᱛ ᱨᱟᱡᱽ ᱠᱷᱚᱱ ᱡᱷᱟᱲᱠᱷᱚᱸᱰ, ᱵᱤᱦᱟᱨ, ᱵᱟᱝᱜᱟᱞ, ᱟᱥᱟᱢ, ᱳᱰᱤᱥᱟ ᱥᱟᱶᱛᱮ ᱚᱨᱩᱱᱟᱪᱚᱞ ᱯᱨᱚᱫᱮᱥ, ᱛᱨᱤᱯᱩᱨᱟ ᱠᱷᱚᱱ ᱫᱤᱱᱟᱢ ᱥᱤᱸᱜᱟᱲ 8 ᱵᱟᱡᱮ ᱠᱷᱚᱱ 10 ᱵᱟᱡᱮ ᱦᱟᱹᱵᱤᱡ ᱯᱟᱹᱨᱥᱤ ᱡᱤᱛᱠᱟᱹᱨᱤᱭᱟᱹ ᱟᱜ ᱡᱩᱢ ᱟᱭᱰᱤ ᱨᱮ ᱥᱮᱞᱮᱫ ᱠᱟᱛᱮ ᱦᱟᱥᱟ ᱵᱷᱟᱥᱟ, ᱡᱟᱹᱛᱤ, ᱫᱷᱚᱨᱚᱢ ᱟᱨ ᱥᱚᱢᱟᱡᱽ ᱵᱟᱧᱪᱟᱣ ᱟᱨ ᱞᱟᱦᱟ ᱥᱮᱫ ᱤᱫᱤ ᱞᱟᱹᱜᱤᱫ ᱛᱮ ᱫᱤᱱᱟᱢ ᱠᱚ ᱜᱟᱞᱢᱟᱨᱟᱣ ᱜᱟᱞᱚᱪ ᱜᱚᱴᱟᱭ ᱮᱫᱟ᱾ ᱟᱨ ᱱᱚᱣᱟ ᱡᱩᱢ ᱢᱤᱴᱤᱝ ᱫᱚ 2 ᱥᱮᱨᱢᱟ ᱠᱷᱚᱱ ᱦᱚᱸ ᱵᱟᱹᱲᱛᱤ ᱫᱤᱱ ᱠᱷᱚᱱ ᱱᱤᱛ ᱦᱟᱹᱵᱤᱡ ᱢᱤᱫ ᱞᱮᱛᱟᱲ ᱜᱮ ᱦᱩᱭ ᱪᱟᱞᱟᱜ ᱠᱟᱱᱟ᱾ ᱟᱨ ᱛᱤᱦᱤᱧ ᱦᱟᱹᱵᱤᱡ ᱛᱮ ᱱᱚᱝᱠᱟᱱ ᱦᱟᱥᱟ ᱵᱷᱟᱥᱟ, ᱡᱟᱹᱛᱤ, ᱫᱷᱚᱨᱚᱢ ᱨᱮᱭᱟᱜ ᱜᱟᱞᱚᱪ ᱜᱟᱞᱢᱟᱨᱟᱣ ᱚᱠᱟ ᱨᱮᱦᱚᱸ ᱵᱟᱝ ᱧᱮᱞ ᱟᱠᱟᱱ ᱛᱮ ᱱᱚᱣᱟ ᱫᱚ ᱟᱵᱚᱣᱟᱜ ᱯᱟᱨᱞᱟᱢᱮᱱᱴ ᱦᱚᱸᱠᱚ ᱢᱮᱛᱟᱜ ᱠᱟᱱᱟ᱾ ᱟᱨ ᱱᱚᱣᱟ ᱡᱩᱢ ᱢᱤᱴᱤᱝ ᱨᱮ ᱥᱟᱛ ᱨᱟᱡᱽ ᱠᱷᱚᱱ ᱥᱮᱸᱜᱮᱞ ᱠᱟᱹᱢᱤᱭᱟᱹ ᱠᱚ ᱫᱤᱱᱟᱢ ᱠᱟᱛᱷᱟ ᱠᱚ ᱫᱚᱦᱚᱭᱟ ᱟᱨ ᱱᱚᱰᱮ ᱠᱷᱚᱱᱟᱜ ᱟᱵᱚ ᱟᱹᱰᱤᱜᱟᱱ ᱠᱟᱛᱷᱟ ᱵᱚᱱ ᱵᱟᱲᱟᱭ ᱧᱟᱢ ᱫᱟᱲᱮᱭᱟᱜᱼᱟ᱾ ᱟᱨ ᱟᱵᱚ ᱡᱩᱫᱤ ᱠᱟᱛᱷᱟ ᱫᱚᱦᱚ ᱥᱟᱱᱟ ᱵᱚᱱᱟ, ᱮᱱᱠᱷᱟᱱ ᱫᱚᱦᱚ ᱦᱚᱸᱵᱚᱱ ᱫᱟᱲᱮᱭᱟᱜᱼᱟ᱾ ᱛᱚ ᱱᱚᱣᱟ ᱡᱩᱢ ᱢᱤᱴᱤᱝ ᱨᱮ ᱪᱮᱫ ᱞᱮᱠᱟ ᱨᱮᱵᱚᱱ ᱥᱮᱞᱮᱫᱚᱜᱼᱟ, ᱱᱚᱣᱟ ᱜᱮ ᱟᱯᱮ ᱠᱚ ᱥᱟᱢᱟᱝ ᱨᱤᱧ ᱥᱚᱫᱚᱨ ᱟᱵᱚᱱᱟ᱾ ᱛᱚ ᱫᱮᱞᱟ ᱵᱚᱱ ᱵᱷᱤᱰᱤᱭᱳ ᱞᱟᱦᱟ ᱥᱮᱫ ᱵᱚᱱ ᱧᱮᱞ ᱠᱟᱜ ᱞᱮᱜᱮ᱾ ᱱᱚᱣᱟ ᱢᱳᱵᱟᱭᱤᱞ ᱯᱷᱳᱱ ᱨᱮᱱᱟᱜ ᱯᱞᱮ ᱥᱴᱳᱨ ᱨᱮᱵᱚᱱ ᱦᱤᱡᱩᱜᱼᱟ᱾ ᱟᱨ ᱯᱞᱮ ᱥᱴᱳᱨ ᱨᱮ ᱠᱷᱩᱞᱟᱹᱣ ᱞᱮᱱᱠᱷᱟᱱ ᱜᱮ ᱱᱚᱜᱼᱚ ᱱᱤᱝᱠᱟᱹ ᱧᱮᱞᱚᱜᱼᱟ᱾ ᱱᱚᱰᱮ ᱪᱮᱛᱟᱱ ᱨᱮ ᱥᱟᱨᱪ ᱵᱚᱠᱥ ᱨᱮᱵᱚᱱ ᱚᱞᱟ ᱡᱩᱢ ᱠᱞᱟᱣᱩᱰ᱾ ᱱᱤᱱᱟᱹᱜ ᱡᱩᱢ ᱠᱞᱟᱣᱩᱰ ᱚᱞ ᱞᱮᱠᱷᱟᱱ ᱜᱮ ᱪᱮᱛᱟᱱ ᱨᱮ ᱧᱮᱞᱚᱜᱼᱟ᱾ ᱟᱨ ᱱᱚᱣᱟ ᱵᱚᱱ ᱡᱚᱴᱮᱜᱟ ᱱᱚᱰᱮ᱾ ᱚᱱᱟ ᱡᱚᱴᱮᱫ ᱥᱟᱶᱛᱮ ᱱᱚᱝᱠᱟ ᱧᱮᱞᱚᱜᱼᱟ᱾ ᱱᱚᱰᱮ ᱤᱧᱟᱹᱜ ᱯᱷᱳᱱ ᱨᱮ ᱞᱟᱦᱟ ᱠᱷᱚᱱ ᱤᱱᱥᱴᱚᱞ ᱢᱮᱱᱟᱜ ᱛᱮ ᱳᱯᱮᱱ ᱧᱮᱞᱚᱜ ᱠᱟᱱᱟ᱾ ᱱᱚᱰᱮ ᱤᱱᱥᱴᱚᱞ ᱧᱮᱞᱚᱜᱼᱟ, ᱚᱸᱰᱮ ᱤᱱᱥᱴᱚᱞ ᱡᱚᱴᱮᱫ ᱠᱟᱛᱮ ᱤᱱᱥᱴᱚᱞ ᱛᱟᱵᱚᱱ ᱯᱮ᱾ ᱤᱱᱟᱹ ᱛᱟᱭᱚᱢ ᱵᱟᱦᱨᱮ ᱠᱷᱚᱡ ᱳᱯᱮᱱ ᱠᱟᱛᱮᱧ ᱩᱫᱩᱜ ᱟᱯᱮ ᱠᱟᱱ ᱛᱟᱵᱚᱱᱟ᱾ ᱱᱚᱰᱮ ᱵᱚᱱ ᱳᱯᱮᱱᱟ᱾ ᱳᱯᱮᱱ ᱥᱟᱶ ᱥᱟᱶᱛᱮ ᱯᱮᱭᱟ ᱚᱯᱥᱮᱱ, ᱱᱚᱣᱟ ᱯᱮᱱᱮ ᱚᱯᱥᱮᱱ ᱠᱷᱚᱱ ᱜᱮ ᱠᱚᱨᱟᱣ ᱜᱟᱱᱚᱜᱼᱟ᱾ ᱛᱚ ᱱᱚᱣᱟ ᱮᱦᱚᱵ ᱚᱯᱥᱮᱱ ᱡᱩᱢ ᱢᱤᱴᱤᱝ ᱠᱷᱚᱱᱟᱜ ᱵᱚᱱ ᱠᱚᱨᱟᱣ ᱠᱟᱛᱮᱧ ᱩᱫᱩᱜ ᱟᱯᱮ ᱠᱟᱱ ᱛᱟᱵᱚᱱᱟ᱾ ᱤᱱᱟᱹ ᱛᱟᱭᱚᱢ ᱱᱚᱰᱮ ᱵᱟᱨᱭᱟ ᱚᱯᱥᱮᱱ ᱵᱚᱱ ᱧᱮᱞ ᱮᱫᱟ, meeting ID, join with a personal link name᱾ ᱱᱚᱰᱮ ᱟᱯᱱᱟᱨ ᱯᱷᱳᱱ ᱨᱮᱭᱟᱜ ᱧᱩᱛᱩᱢ ᱚᱞ ᱧᱮᱞᱚᱜᱼᱟ᱾ ᱛᱚ ᱚᱱᱟ ᱱᱚᱰᱮ ᱚᱪᱚᱜ ᱠᱟᱛᱮ ᱟᱯᱱᱟᱨᱟᱜ ᱧᱩᱛᱩᱢ ᱵᱚᱱ ᱚᱞᱟ᱾ ᱤᱧ ᱱᱚᱰᱮ ᱤᱧᱟᱹᱜ ᱧᱩᱛᱩᱢᱤᱧ ᱚᱞ ᱮᱫᱟ, ᱟᱯᱮ ᱟᱯᱱᱟᱨᱟᱜ ᱧᱩᱛᱩᱢ ᱚᱞ ᱛᱟᱵᱚᱱ ᱯᱮ᱾ ᱧᱩᱛᱩᱢ ᱥᱟᱶᱛᱮ ᱟᱯᱱᱟᱨ ᱡᱟᱭᱜᱟ ᱨᱮᱭᱟᱜ ᱧᱩᱛᱩᱢ, ᱰᱤᱥᱴᱨᱤᱠᱴ ᱵᱟᱠᱷᱟᱱ ᱥᱴᱮᱴ ᱨᱮᱭᱟᱜ ᱧᱩᱛᱩᱢ ᱵᱚᱱ ᱚᱞ ᱫᱟᱲᱮᱭᱟᱜᱼᱟ᱾ ᱤᱱᱟᱹ ᱛᱟᱭᱚᱢ ᱱᱚᱰᱮ ᱢᱤᱴᱤᱝ ᱟᱭᱰᱤ ᱵᱚᱱ ᱚᱞᱟ᱾ ᱢᱤᱴᱤᱝ ᱟᱭᱰᱤ ᱥᱠᱨᱤᱱ ᱨᱮᱱᱟᱜ ᱞᱮᱸᱜᱟ ᱯᱟᱦᱴᱟ ᱨᱮ ᱧᱮᱞᱚᱜ ᱠᱟᱱᱟ, 2346872350᱾ ᱱᱚᱣᱟ ᱱᱚᱰᱮ ᱵᱚᱱ ᱚᱞᱟ᱾ ᱤᱱᱟᱹ ᱛᱟᱭᱚᱢ ᱱᱚᱰᱮ ᱞᱟᱛᱟᱨ ᱨᱮ ᱚᱰᱤᱭᱳ ᱟᱨ ᱵᱷᱤᱰᱤᱭᱳ ᱵᱚᱱᱫᱚ ᱠᱟᱜ ᱨᱮᱭᱟᱜ ᱚᱯᱥᱮᱱ, ᱱᱚᱣᱟ ᱵᱚᱱ ᱚᱱ ᱠᱟᱜᱼᱟ᱾ ᱤᱱᱟᱹ ᱛᱟᱭᱚᱢ ᱡᱚᱭᱮᱱ ᱮ ᱢᱤᱴᱤᱝ ᱨᱮᱵᱚᱱ ᱡᱚᱴᱮᱫᱟ᱾ ᱡᱚᱴᱮᱫ ᱥᱟᱶᱛᱮ ᱱᱚᱰᱮ ᱯᱟᱥᱠᱳᱰ ᱮ ᱠᱷᱚᱡᱚᱜ ᱠᱟᱱᱟ᱾ ᱥᱠᱨᱤᱱ ᱨᱮᱱᱟᱜ ᱡᱚᱡᱚᱢ ᱯᱟᱦᱴᱟ ᱨᱮᱵᱚᱱ ᱧᱮᱞ ᱫᱟᱲᱮᱭᱟᱜ ᱠᱟᱱᱟ ᱯᱟᱥᱠᱳᱰ ᱟᱥᱟ ᱰᱚᱴ ᱟᱥᱟ, ᱱᱚᱣᱟ ᱵᱚᱱ ᱚᱞᱟ᱾ ᱤᱱᱟᱹ ᱛᱟᱭᱚᱢ ᱱᱚᱰᱮ ᱳᱠᱮ ᱨᱮᱵᱚᱱ ᱡᱚᱴᱮᱫᱟ᱾ ᱡᱚᱴᱮᱫ ᱞᱮᱠᱷᱟᱱ ᱜᱮ ᱱᱚᱝᱠᱟ ᱧᱮᱞᱚᱜᱼᱟ᱾ ᱱᱚᱰᱮ ᱟᱵᱚᱣᱟᱜ ᱢᱤᱴᱤᱝ ᱨᱮᱵᱚᱱ ᱡᱚᱭᱮᱱ ᱟᱠᱟᱱᱟ᱾ ᱱᱚᱰᱮ ᱡᱚᱭᱮᱱ ᱥᱟᱶᱛᱮ ᱟᱵᱚ ᱞᱟᱛᱟᱨ ᱨᱮᱵᱚᱱ ᱧᱮᱞᱟ ᱢᱟᱭᱤᱠ ᱨᱮᱭᱟᱜ, ᱚᱸᱰᱮ ᱢᱟᱭᱤᱠ ᱨᱮᱭᱟᱜ ᱪᱷᱟᱯ ᱨᱮᱵᱚᱱ ᱡᱚᱴᱮᱫᱟ᱾ ᱤᱱᱟᱹ ᱛᱟᱭᱚᱢ ᱱᱚᱰᱮ ᱱᱚᱣᱟ ᱢᱟᱭᱤᱠ ᱵᱚᱱ ᱚᱯᱷ ᱠᱟᱜᱼᱟ᱾ ᱱᱚᱜᱼᱚ ᱱᱤᱝᱠᱟ ᱟᱨᱟᱜ ᱛᱮ ᱜᱟᱨ ᱟᱠᱟᱱᱟ, ᱮᱱᱠᱷᱟᱱ ᱟᱵᱚ ᱫᱚ ᱵᱩᱡᱽ ᱫᱟᱲᱮᱭᱟᱜᱼᱟ ᱵᱚᱱ ᱡᱮ ᱱᱚᱣᱟ ᱵᱷᱤᱰᱤᱭᱳ ᱟᱨ ᱢᱟᱭᱤᱠ ᱵᱚᱱᱫ ᱢᱮᱱᱟᱜᱼᱟ᱾ ᱟᱨ ᱱᱚᱣᱟ ᱫᱚ ᱵᱚᱱᱫ ᱠᱟᱛᱮ ᱜᱮᱵᱚᱱ ᱫᱚᱦᱚ ᱠᱟᱜ ᱢᱟ᱾ ᱠᱟᱛᱷᱟ ᱵᱚᱱ ᱫᱚᱦᱚᱭᱟ ᱩᱱ ᱡᱚᱠᱷᱚᱱ ᱱᱚᱣᱟ ᱵᱚᱱ ᱠᱷᱩᱞᱟᱹᱣᱟ, ᱵᱟᱝᱠᱷᱟᱱ ᱵᱚᱱᱫ ᱜᱮᱵᱚᱱ ᱛᱟᱦᱮᱸ ᱦᱚᱪᱚᱣᱟᱜᱼᱟ᱾ ᱤᱱᱟᱹ ᱛᱟᱭᱚᱢ ᱱᱚᱰᱮ ᱵᱚᱱ ᱧᱮᱞᱟ ᱯᱟᱨᱴᱤᱥᱤᱯᱮᱴ᱾ ᱱᱚᱰᱮ ᱯᱟᱨᱴᱤᱥᱤᱯᱮᱴ ᱨᱮ ᱡᱚᱴᱮᱫ ᱞᱮᱠᱷᱟᱱ ᱱᱚᱰᱮ ᱧᱮᱞᱚᱜᱼᱟ ᱛᱤᱱᱟᱹᱜ ᱦᱚᱲ ᱱᱤᱛᱚᱜ ᱱᱚᱰᱮ ᱟᱵᱚ ᱥᱮᱞᱮᱫ ᱢᱮᱱᱟᱜ ᱠᱚᱣᱟ᱾ ᱥᱟᱱᱟᱢ ᱠᱚᱣᱟᱜ ᱧᱩᱛᱩᱢ ᱵᱚᱱ ᱧᱮᱞ ᱫᱟᱲᱮᱭᱟᱜᱼᱟ ᱱᱚᱰᱮ᱾ ᱤᱱᱟᱹ ᱛᱟᱭᱚᱢ ᱱᱚᱰᱮ ᱪᱟᱴ ᱵᱚᱠᱥ ᱚᱞ ᱟᱠᱟᱱᱟ, ᱱᱚᱰᱮ ᱫᱚ ᱪᱟᱴ ᱵᱚᱠᱥ ᱨᱮᱫᱚ ᱪᱟᱴ ᱫᱟᱲᱮᱭᱟᱜᱼᱟ ᱵᱚᱱ᱾ ᱤᱱᱟᱹ ᱛᱟᱭᱚᱢ ᱠᱟᱛᱷᱟ ᱠᱚ, ᱵᱤᱪᱟᱨ ᱠᱚ ᱡᱩᱫᱤ ᱞᱟᱹᱭ ᱥᱟᱱᱟ ᱵᱚᱱᱟ, ᱮᱱᱠᱷᱟᱱ ᱱᱚᱰᱮ ᱨᱤᱭᱮᱠᱥᱟᱱ ᱚᱯᱥᱮᱱ ᱨᱮᱵᱚᱱ ᱡᱚᱴᱮᱫᱟ᱾ ᱤᱱᱟᱹ ᱛᱟᱭᱚᱢ ᱨᱮᱡᱽ ᱦᱮᱱᱰ ᱨᱮ ᱡᱚᱴᱮᱫ ᱠᱟᱛᱮ ᱛᱤ ᱵᱚᱱ ᱛᱩᱞᱟ᱾ ᱟᱨ ᱛᱤ ᱛᱩᱞ ᱠᱟᱛᱮ ᱱᱚᱰᱮ ᱨᱚᱲ ᱨᱮᱭᱟᱜ ᱫᱟᱣ ᱠᱚ ᱮᱢᱟ ᱵᱚᱱ ᱠᱷᱟᱱ, ᱩᱱᱫᱚ ᱱᱚᱰᱮ ᱢᱟᱭᱤᱠ ᱟᱨ ᱵᱷᱤᱰᱤᱭᱳ ᱠᱷᱩᱞᱟᱹᱣ ᱠᱟᱛᱮ ᱠᱟᱛᱷᱟ ᱵᱚᱱ ᱨᱚᱲ ᱫᱟᱲᱮᱭᱟᱜᱼᱟ᱾ ᱠᱟᱛᱷᱟ ᱵᱤᱪᱟᱨ ᱠᱚᱵᱚᱱ ᱞᱟᱹᱭ ᱥᱟᱹᱛ ᱞᱮᱠᱷᱟᱱ ᱱᱚᱰᱮ ᱵᱷᱤᱰᱤᱭᱳ ᱟᱨ ᱢᱟᱭᱤᱠ ᱵᱚᱱ ᱵᱚᱱᱫ ᱠᱟᱜᱼᱟ᱾ ᱤᱱᱟᱹ ᱛᱟᱭᱚᱢ ᱚᱸᱰᱮ ᱨᱤᱭᱮᱠᱥᱟᱱ ᱨᱮ ᱡᱚᱴᱮᱫ ᱠᱟᱛᱮ, ᱨᱮᱡᱽ ᱦᱮᱱᱰ ᱨᱮ ᱡᱚᱴᱮᱫ ᱠᱟᱛᱮ ᱛᱤ ᱵᱚᱱ ᱟᱝᱲᱩ ᱠᱟᱜᱼᱟ᱾ ᱟᱨ ᱡᱩᱫᱤ ᱢᱤᱴᱤᱝ ᱠᱷᱚᱱ ᱵᱟᱦᱨᱮ ᱚᱰᱚᱠ ᱥᱟᱱᱟ ᱵᱚᱱᱟ, ᱮᱱᱠᱷᱟᱱ ᱱᱚᱜᱼᱚᱭ ᱡᱚᱡᱚᱢ ᱪᱮᱛᱟᱱ ᱠᱚᱱᱟᱴ ᱨᱮ ᱚᱞ ᱟᱠᱟᱱ ᱞᱮᱵ, ᱱᱚᱰᱮ ᱵᱚᱱ ᱡᱚᱴᱮᱫᱟ᱾ ᱤᱱᱟᱹ ᱠᱷᱟᱱ ᱜᱮ ᱱᱚᱰᱮ ᱞᱮᱵ ᱢᱤᱫᱴᱤᱝ ᱧᱮᱞᱚᱜᱼᱟ, ᱚᱱᱟ ᱞᱮᱵ ᱢᱤᱫᱴᱤᱝ ᱨᱮ ᱡᱚᱴᱮᱫ ᱞᱮᱠᱷᱟᱱ ᱜᱮ ᱟᱵᱚ ᱵᱟᱦᱨᱮ ᱵᱚᱱ ᱚᱰᱚᱠ ᱫᱟᱲᱮᱭᱟᱜᱼᱟ᱾ ᱛᱚ ᱵᱷᱤᱰᱤᱭᱳ ᱯᱮ ᱧᱮᱞ ᱠᱮᱫ ᱜᱮᱭᱟ, ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩᱣᱟᱜ ᱡᱩᱢ ᱢᱤᱴᱤᱝ ᱨᱮ ᱪᱮᱫ ᱞᱮᱠᱟ ᱵᱚᱱ ᱥᱮᱞᱮᱫᱚᱜᱼᱟ᱾ ᱮᱱᱦᱚᱸ ᱡᱩᱫᱤ ᱡᱟᱦᱟᱸᱭ ᱠᱚ ᱱᱚᱣᱟ ᱵᱟᱝ ᱯᱮ ᱵᱩᱡᱷᱟᱹᱣ ᱫᱟᱲᱮᱭᱟᱫᱟ ᱟᱨ ᱥᱮ ᱱᱚᱣᱟ ᱥᱮᱞᱮᱫ ᱨᱮ ᱡᱟᱦᱟᱱᱟᱜ ᱮᱴᱠᱮᱴᱚᱬᱮ ᱦᱩᱭᱩᱜ ᱠᱟᱱᱟ, ᱮᱱᱠᱷᱟᱱ ᱠᱚᱢᱮᱱᱴ ᱵᱚᱠᱥ ᱨᱮ ᱚᱞ ᱛᱟᱵᱚᱱ ᱯᱮ, ᱤᱧ ᱟᱯᱮ ᱫᱚᱦᱲᱟ ᱛᱮ ᱞᱟᱹᱭ ᱨᱮᱭᱟᱜ ᱤᱧ ᱨᱤᱠᱟᱹᱭᱟ᱾ ᱛᱚ ᱢᱟ ᱮᱱᱠᱷᱟᱱ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱤᱱᱟᱹ ᱠᱷᱟᱱ ᱱᱚᱣᱟ ᱫᱤᱥᱚᱢ ᱨᱮᱱ ᱥᱟᱱᱟᱢ ᱦᱚᱲ ᱠᱚ ᱥᱮᱞᱮᱫ ᱫᱟᱲᱮᱭᱟᱜ ᱢᱟ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱵᱤᱪᱟᱨ ᱠᱚ, ᱠᱟᱛᱷᱟ ᱠᱚ ᱵᱩᱡᱷᱟᱹᱣ ᱧᱟᱢ ᱫᱟᱲᱮᱭᱟᱜ ᱢᱟ ᱟᱨ ᱟᱵᱚᱣᱟᱜ ᱡᱟᱹᱛᱤ ᱫᱷᱚᱨᱚᱢ, ᱦᱟᱥᱟ ᱵᱷᱟᱥᱟ, ᱨᱳᱡᱽᱜᱟᱨ, ᱪᱟᱥᱵᱟᱥ ᱵᱟᱧᱪᱟᱣ ᱠᱟᱹᱢᱤ ᱨᱮᱠᱚ ᱜᱚᱲᱚ ᱫᱟᱲᱮᱭᱟᱜ ᱢᱟ᱾ ᱛᱚ ᱵᱷᱤᱰᱤᱭᱳ ᱫᱚ ᱱᱤᱱᱟᱹᱜ ᱦᱟᱹᱵᱤᱡ ᱜᱮ᱾ ᱱᱚᱣᱟ ᱪᱮᱱᱮᱞ ᱨᱮ ᱡᱩᱫᱤ ᱡᱟᱦᱟᱸᱭ ᱠᱚᱯᱮ ᱱᱟᱣᱟ ᱜᱮᱭᱟ, ᱮᱱᱠᱷᱟᱱ ᱱᱚᱣᱟ ᱥᱮᱸᱜᱮᱞ ᱥᱟᱸᱫᱮᱥ ᱪᱮᱱᱮᱞ ᱥᱟᱵᱥᱠᱨᱟᱭᱤᱵ ᱠᱟᱛᱮ ᱡᱚᱲᱟᱣ ᱛᱟᱦᱮᱱ ᱛᱟᱵᱚᱱ ᱯᱮ᱾ ᱟᱨ ᱡᱩᱫᱤ ᱱᱚᱣᱟ ᱪᱮᱱᱮᱞ ᱨᱮ ᱡᱟᱦᱟᱸᱭ ᱠᱚ ᱢᱟᱲᱟᱝ ᱠᱷᱚᱱ ᱜᱮᱯᱮ ᱥᱟᱵᱥᱠᱨᱟᱭᱤᱵ ᱫᱚᱦᱚ ᱠᱟᱜ ᱛᱟᱵᱚᱱᱟ, ᱮᱱᱠᱷᱟᱱ ᱟᱹᱰᱤ ᱟᱹᱰᱤ ᱥᱟᱨᱦᱟᱣ ᱥᱟᱶᱛᱮ ᱥᱮᱸᱜᱮᱞ ᱡᱚᱦᱟᱨ᱾ ᱛᱚ ᱵᱷᱤᱰᱤᱭᱳ ᱱᱤᱱᱟᱹᱜ ᱦᱟᱹᱵᱤᱡ ᱜᱮ, ᱢᱟ ᱮᱱᱠᱷᱟᱱ ᱥᱟᱱᱟᱢ ᱠᱚᱜᱮ ᱫᱚᱦᱲᱟ ᱛᱮ ᱥᱮᱸᱜᱮᱞ ᱡᱚᱦᱟᱨ᱾